ᱜᱮ ᱥᱟᱱᱟᱢ ᱠᱚ ᱥᱟᱹᱜᱩᱱ ᱫᱟᱨᱟᱢ ᱫᱟᱢᱫᱚ ᱢᱟᱱᱰᱤ ᱤᱭᱩᱴᱩᱵᱽ ᱪᱮᱱᱮᱞ ᱯᱟᱦᱴᱟ ᱠᱷᱚᱱ᱾ ᱱᱟᱯᱟᱭ ᱥᱟᱱᱟᱢ ᱛᱮ ᱱᱟᱯᱟᱭ ᱜᱮ ᱢᱮᱱᱟᱜ ᱯᱮ ᱛᱟᱵᱚᱱᱟ᱾ ᱛᱚ ᱴᱷᱤᱠ ᱜᱮᱭᱟ, ᱛᱮᱦᱮᱧ ᱱᱚᱜᱼᱚᱭ ᱛᱮᱦᱮᱧ ᱠᱟᱱᱟ ᱵᱟᱹᱫᱽ, ᱟᱨ ᱟᱞᱮ ᱵᱟᱹᱫᱽ ᱦᱮᱡ ᱟᱠᱟᱱᱟ᱾ ᱛᱚ ᱵᱟᱹᱫᱽ ᱨᱮᱵᱚᱱ ᱧᱮᱞ ᱫᱟᱲᱮᱭᱟᱜ ᱠᱟᱱᱟ, ᱟᱨ ᱦᱩᱲᱩ ᱠᱚ ᱦᱟᱸᱜ ᱢᱮᱱᱟᱜᱼᱟ, ᱟᱨ ᱦᱩᱲᱩ ᱞᱮ ᱨᱚᱦᱚᱭ ᱠᱟᱜᱼᱟ, ᱥᱤᱛᱩᱝ ᱦᱩᱲᱩ ᱱᱚᱛᱮ ᱫᱚᱞᱮ ᱪᱟᱥ ᱟᱠᱟᱜᱼᱟ᱾ ᱛᱚ ᱟᱯᱮ ᱯᱮ ᱵᱟᱲᱟᱭ ᱫᱟᱲᱮᱭᱟᱜ ᱠᱟᱱ ᱛᱟᱵᱚᱱᱟ, ᱱᱚᱰᱮ ᱱᱤᱛᱚᱜ ᱟᱞᱮᱭᱟᱜ ᱦᱩᱲᱩ ᱦᱟᱸᱜ ᱜᱮᱞᱮᱜ ᱠᱟᱱᱟ ᱥᱮ ᱯᱚᱴᱨᱮ ᱠᱚ ᱞᱟᱹᱭᱟ, ᱟᱨ ᱮᱠᱪᱩᱭᱮᱞᱤ ᱜᱮᱞᱮ ᱢᱤᱫ ᱵᱟᱨ ᱩᱰᱩᱠ ᱠᱟᱱᱟ᱾ ᱟᱨ ᱡᱟᱦᱟᱸ ᱫᱚ ᱵᱟᱝ, ᱛᱚ ᱤᱧ ᱚᱱᱠᱟ ᱟᱹᱰᱤ ᱫᱤᱱ ᱠᱷᱚᱱ ᱵᱟᱹᱫᱽ ᱦᱮᱡ ᱦᱩᱭ ᱠᱟᱱ ᱛᱟᱦᱮᱱᱟ, ᱟᱨ ᱵᱟᱹᱫᱽ ᱠᱷᱚᱱᱟᱜ ᱦᱚᱸ ᱢᱤᱫ ᱫᱤᱱ ᱦᱚᱸ ᱤᱧ ᱵᱷᱤᱰᱤᱭᱳ ᱪᱮ ᱵᱞᱚᱜ ᱵᱟᱹᱧ ᱫᱮᱠᱷᱟᱣ ᱫᱟᱲᱮ ᱟᱠᱟᱫ ᱯᱮ ᱛᱟᱵᱚᱱᱟ᱾ ᱛᱚ ᱛᱮᱦᱮᱧ ᱫᱚ ᱱᱚᱜᱼᱚᱭ ᱧᱮᱞ ᱛᱟᱵᱚᱱ ᱯᱮ ᱵᱷᱤᱰᱤᱭᱳ ᱵᱟᱹᱫᱽ ᱨᱮᱭᱟᱜ ᱚᱠᱟ ᱞᱮᱠᱟ ᱦᱩᱭᱩᱜ ᱠᱟᱱᱟ᱾ ᱛᱚ ᱴᱷᱤᱠ ᱜᱮᱭᱟ, ᱟᱨ ᱢᱟ ᱛᱚᱵᱮ ᱧᱮᱞ ᱛᱟᱵᱚᱱ ᱯᱮ, ᱦᱮᱸ ᱥᱮ᱾ ᱴᱷᱤᱠ ᱜᱮᱭᱟ, ᱱᱚᱣᱟ ᱡᱟᱦᱟᱸ ᱦᱩᱲᱩ ᱵᱚᱱ ᱧᱮᱞ ᱧᱟᱢᱮᱫᱼᱟ ᱛᱟᱞᱟ ᱫᱟᱨᱮ, ᱱᱚᱣᱟ ᱠᱚᱫᱚ ᱟᱞᱮᱭᱟᱜ ᱵᱟᱹᱫᱽ ᱜᱮ ᱱᱟᱦᱟᱜ, ᱦᱮᱸ ᱥᱮ᱾ ᱱᱚᱜᱼᱚᱭ ᱛᱚ ᱱᱚᱜᱼᱚ ᱱᱚᱝᱠᱟ ᱦᱟᱸᱜ ᱯᱚᱴᱨᱮ ᱠᱟᱱᱟ ᱛᱟᱵᱚᱱ, ᱟᱨ ᱦᱩᱲᱩ ᱫᱚ ᱱᱚᱜᱼᱚᱭ ᱯᱚᱴᱨᱮ ᱠᱟᱱᱟ, ᱜᱮᱞᱮᱜ ᱠᱟᱱᱟ᱾ ᱱᱚᱜᱼᱚ ᱱᱚᱣᱟ ᱠᱚ ᱡᱚᱢ ᱠᱟᱫᱟ ᱠᱚ, ᱜᱟᱸᱫᱷᱤ ᱪᱮᱫ ᱠᱚ ᱡᱚᱢ ᱠᱟᱫᱟ᱾ ᱱᱚᱜᱼᱚᱭ ᱵᱷᱤᱛᱤᱨ ᱨᱮ ᱱᱚᱝᱠᱟ ᱠᱟᱱᱟ, ᱵᱷᱤᱛᱤᱨ ᱨᱮ ᱞᱚᱥ ᱛᱟᱵᱚᱱ ᱵᱮᱠᱟᱨ ᱮᱱᱟ ᱱᱚᱣᱟ ᱠᱤᱱ ᱫᱚ᱾ ᱜᱚᱡ᱾ ᱦᱟᱱᱛᱮ ᱟᱨᱚ ᱧᱮᱞᱚᱜ᱾ ᱛᱚ ᱱᱚᱰᱮ ᱠᱷᱚᱱ ᱟᱵᱚᱣᱟᱜ ᱵᱟᱹᱫᱽ ᱠᱟᱱᱟ, ᱦᱮᱸ ᱥᱮ, ᱢᱟᱱᱮ ᱟᱞᱮᱭᱟᱜ ᱵᱟᱹᱫᱽ ᱠᱟᱱᱟ ᱦᱟᱸᱜ᱾ ᱟᱨ ᱱᱚᱜᱼᱚᱭ ᱱᱚᱛᱮ ᱡᱟᱦᱟᱸ ᱛᱤᱨᱮ ᱧᱮᱞᱚᱜ ᱠᱟᱱᱟ, ᱱᱚᱛᱮ ᱦᱚᱸ ᱠᱤᱪᱷᱩ ᱟᱞᱮᱭᱟᱜ ᱵᱟᱹᱫᱽ ᱢᱮᱱᱟᱜᱼᱟ, ᱟᱨ ᱱᱚᱛᱮ ᱦᱚᱸ᱾ ᱱᱚᱛᱮ ᱠᱟᱠᱟ ᱫᱚ ᱥᱯᱨᱮᱭᱮᱜᱼᱟ᱾ ᱟᱨ ᱟᱞᱮᱭᱟᱜ ᱢᱟ ᱱᱚᱜᱼᱚᱭ ᱠᱚ ᱡᱚᱢ ᱠᱮᱫ ᱫᱚ, ᱦᱟᱱᱮ ᱯᱩᱸᱰ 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 ᱮᱱᱟ, ᱵᱷᱤᱛᱤᱨ ᱨᱮᱠᱚ ᱡᱚᱢ ᱠᱮᱜᱼᱟ᱾ ᱦᱳᱭ, ᱦᱮᱸ, ᱥᱯᱨᱮ ᱫᱚᱨᱠᱟᱨ ᱠᱟᱱᱟ ᱥᱮ? ᱡᱟᱦᱟᱨ ᱢᱤᱞᱟᱭᱟ ᱜᱟᱭᱟ ᱦᱟᱭ᱾ ᱛᱤᱡᱩ ᱠᱚ ᱤᱭᱟᱹ ᱜᱚᱫ ᱠᱟᱱᱟ ᱚᱱᱟᱨᱮ᱾ ᱵᱟᱹᱫᱽ ᱵᱟᱹᱧ ᱦᱮᱡ ᱟᱠᱟᱱᱟ᱾ ᱛᱚ ᱟᱥᱚᱞ ᱦᱩᱭᱩᱜ ᱠᱟᱱᱟ ᱢᱮᱱ ᱪᱤᱡᱽ ᱪᱮᱫ ᱯᱮ ᱞᱟᱹᱭᱟ, ᱫᱟᱹᱛᱟᱹᱱᱤ ᱟᱹᱜᱩᱧ ᱦᱤᱲᱤᱧ ᱟᱠᱟᱫᱟ ᱚᱲᱟᱜ ᱠᱷᱚᱱᱟᱜ, ᱦᱚᱨᱚᱵᱚᱨᱚ ᱦᱮᱡ ᱮᱱᱟ᱾ ᱟᱨ ᱛᱚ ᱱᱤᱛᱚᱜ ᱦᱟᱸᱜ ᱵᱚᱱ ᱧᱮᱞᱟ ᱫᱟᱹᱛᱟᱹᱱᱤ ᱯᱮᱴᱮᱡ ᱦᱩᱭᱩᱜᱼᱟ᱾ ᱛᱚ ᱱᱟᱦᱟᱜ ᱫᱟᱹᱛᱟᱹᱱᱤ ᱢᱟᱱᱮ ᱱᱤᱛᱚᱜ ᱱᱤᱢ ᱛᱮ ᱫᱟᱹᱛᱟᱹᱱᱤ ᱦᱩᱭᱩᱜᱼᱟ᱾ ᱛᱚ ᱱᱟᱭ ᱫᱟᱹᱛᱟᱹᱱᱤ ᱟᱨ ᱯᱮᱴᱮᱡ ᱠᱟᱛᱮ ᱦᱚᱸ ᱫᱟᱹᱛᱟᱹᱱᱤ ᱦᱮᱸ ᱥᱮ, ᱫᱟᱹᱛᱟᱹᱱᱤ ᱠᱟᱱᱟ᱾ ᱟᱨ ᱦᱟᱱᱛᱮ ᱨᱮ ᱠᱟᱠᱟ ᱫᱚ ᱥᱯᱨᱮᱭᱮᱜᱼᱟ ᱟᱨ ᱚᱱᱛᱮ ᱨᱮ ᱵᱟᱹᱫᱽ ᱨᱮ ᱥᱯᱨᱮᱭᱮᱜᱼᱟ᱾ ᱟᱹᱰᱤ ᱥᱟᱺᱜᱤᱧ ᱜᱮᱭᱟ, ᱯᱟᱞᱮ ᱵᱟᱯᱮ ᱧᱮᱞ ᱫᱟᱲᱮᱭᱟᱜ ᱠᱟᱱᱟ᱾ ᱚᱱᱟ ᱱᱤᱛᱚᱜ ᱫᱚ ᱫᱟᱜ ᱢᱟᱹᱰᱤ ᱡᱚᱢ ᱦᱩᱭᱩᱜ ᱠᱟᱱᱟ᱾ ᱩᱛᱩ ᱫᱟᱠᱟ ᱠᱟᱱᱟ ᱚᱱᱟ ᱫᱟᱜ ᱢᱟᱹᱰᱤ, ᱟᱨ ᱦᱟᱱᱛᱮ ᱤᱧ ᱢᱤᱱᱟᱹᱧᱟ, ᱵᱟᱹᱦᱩ ᱢᱮᱱᱟᱭᱟ, ᱵᱟᱱᱟ ᱦᱚᱲ ᱜᱮ ᱫᱟᱠᱟ ᱡᱚᱢ ᱦᱩᱭᱩᱜᱼᱟ᱾ ᱛᱚ ᱫᱟᱠᱟ ᱦᱟᱸᱜ ᱪᱮᱫ ᱡᱚᱢ ᱦᱩᱭᱩᱜ ᱠᱟᱱᱟ ᱧᱮᱞ ᱛᱟᱵᱚᱱ ᱯᱮ᱾ ᱟᱨ ᱱᱟᱦᱟᱜ ᱮᱠᱪᱩᱭᱮᱞᱤᱧ ᱡᱚᱢ ᱜᱚᱫ ᱠᱟᱜᱼᱟ᱾ ᱟᱨ ᱚᱱᱟ ᱩᱛᱩ ᱫᱚ ᱩᱞ ᱩᱛᱩ ᱟᱨ ᱱᱟᱦᱟᱜ ᱠᱟᱬᱫᱤ ᱟᱲᱟᱜ ᱛᱟᱞᱮ᱾ ᱥᱮ ᱵᱟᱹᱦᱩ ᱫᱚ ᱫᱟᱠᱟᱭ ᱡᱚᱢ ᱦᱩᱭ ᱠᱮᱜᱼᱟ ᱟᱨ ᱱᱤᱛᱚᱜ ᱦᱟᱸᱜ ᱞᱤᱧ ᱪᱟᱞᱟᱜᱼᱟ ᱵᱚᱦᱨᱟᱜᱚᱲᱟ ᱡᱚᱢ ᱵᱟᱲᱟ ᱠᱟᱛᱮᱫ᱾ ᱱᱤᱛᱚᱜ ᱫᱚ ᱞᱤᱧ ᱪᱟᱞᱟᱜ ᱠᱟᱱᱟ ᱵᱚᱦᱨᱟᱜᱚᱲᱟ ᱟᱨ ᱱᱚᱜᱼᱚᱭ ᱦᱟᱸᱜ ᱯᱩᱨᱟᱹ ᱫᱮᱡ ᱦᱩᱭ ᱠᱟᱱᱟ, ᱦᱮᱸ ᱥᱮ᱾ ᱛᱚ ᱴᱷᱤᱠ ᱜᱮᱭᱟ, ᱛᱚ ᱵᱚᱦᱨᱟᱜᱚᱲᱟ ᱞᱤᱧ ᱪᱟᱞᱟᱜ ᱠᱟᱱᱟ᱾ ᱟᱨ ᱵᱚᱦᱨᱟᱜᱚᱲᱟ ᱛᱤᱨᱮ ᱟᱨ ᱱᱚᱜᱼᱚᱭ ᱵᱚᱦᱨᱟᱜᱚᱲᱟ ᱪᱟᱞᱟᱣ ᱦᱩᱭ ᱞᱮᱱ ᱛᱟᱦᱮᱸᱫ, ᱵᱚᱦᱨᱟᱜᱚᱲᱟ ᱠᱷᱚᱱ ᱦᱮᱡ ᱠᱟᱛᱮᱫ ᱟᱨ ᱛᱚ ᱩᱱᱟᱹᱜ ᱵᱚᱦᱨᱟᱜᱚᱲᱟ ᱵᱟᱡᱟᱨ ᱨᱮ ᱱᱚᱞ ᱠᱚ ᱦᱟᱛᱟᱣ ᱦᱩᱭᱱᱟ, ᱱᱚᱞ ᱠᱚ ᱟᱹᱜᱩ ᱠᱟᱛᱮᱫ ᱞᱟᱜᱟᱣ ᱦᱩᱭᱱᱟ, ᱚᱱᱟ ᱠᱚ ᱵᱟᱹᱧ ᱫᱮᱠᱷᱟᱣ ᱫᱟᱲᱮᱭᱟᱜ ᱯᱮ ᱛᱟᱵᱚᱱᱟ᱾ ᱛᱚ ᱟᱨ ᱱᱚᱰᱮ ᱟᱞᱮ ᱥᱩᱨ ᱨᱮᱜᱮ ᱵᱷᱟᱸᱰᱟᱱ ᱚᱲᱟᱜ ᱦᱩᱭᱩᱜ ᱠᱟᱱ ᱛᱟᱦᱮᱱᱟ, ᱟᱞᱮ ᱢᱤᱫᱴᱟᱝ ᱜᱟᱛᱮᱭᱟᱜ ᱜᱮ᱾ ᱛᱚ ᱚᱸᱰᱮ ᱦᱮᱡ ᱠᱟᱛᱮᱫ ᱟᱞᱮ ᱵᱷᱟᱸᱰᱟᱱ ᱨᱮ ᱫᱟᱠᱟ ᱩᱛᱩ ᱠᱚᱞᱮ ᱪᱚᱸᱫᱟ ᱟᱫᱮᱭᱟ ᱟᱨ ᱚᱸᱰᱮ ᱠᱟᱛᱮᱫ ᱱᱚᱜᱼᱚᱭ ᱡᱚᱢ ᱵᱟᱲᱟ ᱦᱩᱭᱱᱟ ᱱᱤᱛ ᱫᱷᱟᱨᱟ ᱜᱮ ᱟᱨ ᱯᱮᱲᱟ ᱠᱚᱞᱮ ᱮᱢ ᱵᱟᱲᱟ ᱠᱟᱛᱮᱫ ᱞᱮ ᱵᱤᱫᱟᱹᱭ ᱠᱮᱫ ᱠᱚᱣᱟ᱾ ᱛᱚ ᱴᱷᱤᱠ ᱜᱮᱭᱟ, ᱟᱨ ᱜᱟᱯᱟ ᱫᱚ ᱦᱟᱸᱜ ᱡᱤᱞ ᱩᱛᱩ ᱨᱮ ᱦᱩᱭᱩᱜᱼᱟ, ᱛᱮᱦᱮᱧ ᱫᱚ ᱜᱷᱟᱴ ᱛᱟᱦᱮᱸ ᱠᱟᱱᱟ ᱚᱱᱟᱛᱮ᱾ ᱟᱨ ᱧᱮᱞ ᱛᱟᱵᱚᱱ ᱯᱮ ᱛᱮᱦᱮᱧᱟᱜ ᱵᱷᱤᱰᱤᱭᱳ ᱫᱚ ᱦᱟᱸᱜ ᱱᱚᱝᱠᱟ ᱜᱮ ᱛᱟᱦᱮᱱᱟ, ᱦᱮᱸ ᱥᱮ᱾ ᱛᱚ ᱜᱟᱯᱟ ᱨᱮᱱᱟᱜ ᱵᱷᱤᱰᱤᱭᱳ ᱫᱚ ᱡᱤᱞ ᱟᱭᱴᱮᱢ ᱚᱠᱟ ᱞᱮᱠᱟ ᱛᱮᱭᱟᱨᱚᱜᱼᱟ ᱚᱱᱟ ᱥᱯᱮᱥᱟᱞᱤ ᱵᱚᱱ ᱧᱮᱞᱟ ᱱᱟᱦᱟᱜ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫᱚᱜ ᱛᱟᱵᱚᱱᱟ᱾ ᱢᱟ ᱛᱚᱵᱮ ᱠᱷᱟᱱ ᱤᱧ ᱯᱟᱦᱴᱟ ᱥᱮᱫ ᱠᱷᱚᱱᱟᱜ ᱥᱟᱱᱟᱢ ᱠᱚ ᱥᱟᱹᱜᱩᱱ ᱧᱤᱫᱟᱹ ᱟᱨ ᱥᱟᱹᱜᱩᱱ ᱡᱚᱦᱟᱨ᱾